ᱪᱮᱫ ᱢᱚᱡᱽ ᱵᱩᱡᱷᱟᱹᱜ ᱠᱟᱱᱟ᱾ ᱪᱮᱫ ᱪᱤᱠᱟᱹᱭᱮᱱᱟ ᱥᱟᱨ? ᱛᱮᱦᱮᱧ ᱢᱟ ᱟᱢ ᱢᱟ ᱟᱹᱰᱤ ᱠᱩᱥᱤ ᱜᱮᱢ ᱧᱮᱞᱚᱜ ᱠᱟᱱ ᱫᱚ᱾ ᱦᱳᱭ ᱭᱟ, ᱪᱮᱫ ᱤᱧ ᱢᱮᱱᱟ, ᱡᱷᱟᱹᱞ ᱡᱷᱟᱹᱞᱟᱜ, ᱢᱚᱴᱟ ᱢᱚᱴᱟᱜ, ᱥᱤᱵᱤᱞ ᱥᱤᱵᱤᱞᱟᱜ ᱪᱚᱯᱚᱡ ᱨᱮᱫᱚ ᱟᱹᱰᱤ ᱢᱚᱡᱟ ᱵᱩᱡᱷᱟᱹᱜᱼᱟ ᱭᱟ᱾ ᱵᱟᱝᱜᱮ ᱥᱟᱨ, ᱪᱚᱯᱚᱡ ᱨᱮᱫᱚ ᱵᱟᱝ, ᱪᱚᱯᱚᱡ ᱦᱚᱪᱚ ᱨᱮ ᱢᱚᱡᱟ ᱵᱩᱡᱷᱟᱹᱜᱼᱟ᱾ ᱪᱮᱫ ᱮᱢ ᱞᱟᱹᱭ ᱠᱮᱜᱼᱟ? ᱥᱟᱨ, ᱤᱧᱟᱹᱜ ᱠᱟᱛᱷᱟ ᱨᱮᱱᱟᱜ ᱢᱟᱱᱮ ᱫᱚ ᱦᱩᱭᱩᱜ ᱠᱟᱱᱟ ᱡᱮ ᱢᱚᱡᱟ ᱢᱟ ᱱᱚᱣᱟ ᱠᱟᱛᱷᱟ ᱨᱮ ᱰᱤᱯᱮᱱᱰᱟ ᱡᱮ ᱟᱢ ᱪᱮᱫ ᱮᱢ ᱪᱚᱯᱚᱡ ᱦᱚᱪᱚᱭᱮᱫ ᱠᱚᱣᱟ ᱟᱨ ᱟᱢ ᱪᱮᱫ ᱮᱢ ᱪᱚᱯᱚᱡᱮᱜᱼᱟ᱾ ᱟᱵᱮ, ᱤᱧ ᱫᱚ ᱟᱹᱠ ᱪᱚᱯᱚᱡ ᱨᱮᱱᱟᱜ ᱠᱟᱛᱷᱟᱧ ᱞᱟᱹᱭᱮᱜᱼᱟ᱾ ᱪᱮᱫ, ᱟᱢ ᱟᱹᱠ ᱮᱢ ᱪᱚᱯᱚᱡᱮᱜᱼᱟ? ᱟᱨᱮ ᱥᱟᱨ, ᱟᱯᱮ ᱚᱲᱟᱜ ᱨᱮ ᱯᱟᱨᱟ ᱟᱢᱤᱡ ᱵᱟᱹᱦᱩ ᱢᱮᱱᱟᱭᱟ ᱥᱟᱨ, ᱢᱟᱨᱟᱝ ᱢᱟᱨᱟᱝ ᱱᱩᱱᱩ ᱵᱟᱹᱞᱤ, ᱩᱱᱤ ᱵᱟᱹᱜᱤ ᱠᱟᱛᱮᱱ ᱟᱢ ᱟᱹᱠ ᱮᱢ ᱪᱚᱯᱚᱡᱮᱜᱼᱟ? ᱟᱵᱮ, ᱪᱮᱫ ᱮᱢ ᱵᱚᱠᱟᱜ ᱠᱟᱱᱟ? ᱤᱧ ᱫᱚ ᱟᱹᱠ ᱨᱮᱱᱟᱜ ᱠᱟᱛᱷᱟᱧ ᱞᱟᱹᱭᱮᱜᱼᱟ, ᱡᱟᱦᱟᱸ ᱫᱚ ᱵᱟᱹᱫᱽ ᱵᱟᱲᱜᱮ ᱨᱮᱠᱚ ᱪᱟᱥᱟ᱾ ᱟᱪᱪᱷᱟ, ᱟᱢ ᱵᱟᱲᱜᱮ ᱨᱮᱱᱟᱜ ᱟᱹᱠ ᱠᱟᱛᱷᱟᱢ ᱞᱟᱹᱭᱮᱫ ᱛᱟᱦᱮᱱ? ᱦᱳᱭ, ᱟᱞᱮᱭᱟᱜ ᱢᱟ ᱟᱹᱠ ᱨᱮᱱᱟᱜ ᱠᱷᱟᱱᱫᱟᱱᱤ ᱫᱚᱠᱟᱱ ᱢᱮᱱᱟᱜᱼᱟ᱾ ᱤᱧ ᱦᱟᱲᱟᱢ ᱵᱟᱵᱟ ᱦᱟᱜ ᱥᱤᱝᱨᱟᱹᱭ ᱪᱚᱯᱚᱡ ᱥᱤᱴᱷᱟᱹ ᱟᱹᱠ ᱯᱷᱮᱠᱴᱨᱤ᱾ ᱥᱤᱝᱨᱟᱹᱭ ᱪᱚᱯᱚᱡ ᱥᱤᱴᱷᱟᱹ? ᱱᱚᱣᱟ ᱫᱚ ᱪᱮᱫ ᱞᱮᱠᱟᱱ ᱧᱩᱛᱩᱢ ᱠᱟᱱᱟ ᱥᱟᱨ? ᱟᱨᱮ, ᱤᱧ ᱦᱟᱲᱟᱢ ᱵᱟᱵᱟ ᱥᱤᱝᱨᱟᱹᱭ ᱥᱚᱨᱮᱱᱟᱜ ᱟᱹᱠ ᱫᱚᱠᱟᱱ ᱟᱹᱰᱤ ᱯᱷᱮᱢᱚᱥ ᱛᱟᱦᱮᱸ ᱠᱟᱱᱟ᱾ ᱯᱩᱨᱟᱹ ᱢᱟᱱᱮ ᱡᱷᱟᱹᱞ ᱡᱷᱟᱹᱞ ᱠᱷᱚᱡᱟᱜ ᱦᱚᱸ ᱦᱚᱲ ᱠᱚ ᱦᱤᱡᱩᱜ ᱛᱟᱦᱮᱱ ᱟᱹᱠ ᱪᱚᱯᱚᱡ ᱞᱟᱹᱜᱤᱫ᱾ ᱩᱱᱟᱹᱜ ᱥᱤᱵᱤᱞ ᱟᱹᱠ ᱪᱚᱯᱚᱡ ᱠᱟᱛᱮᱱ ᱦᱚᱲ ᱵᱟᱦ ᱵᱟᱦ ᱠᱚ ᱢᱮᱱ ᱛᱟᱦᱮᱱ᱾ ᱟᱨ ᱩᱱ ᱠᱷᱚᱱ ᱜᱮ ᱩᱱᱤᱭᱟᱜ ᱧᱩᱛᱩᱢ ᱢᱟᱲᱟᱝ ᱨᱮ ᱪᱚᱯᱚᱡ ᱥᱤᱴᱷᱟᱹ ᱠᱚ ᱞᱟᱜᱟᱣ ᱠᱮᱜᱼᱟ, ᱥᱤᱝᱨᱟᱹᱭ ᱪᱚᱯᱚᱡ ᱥᱤᱴᱷᱟᱹ᱾ ᱟᱪᱪᱷᱟ, ᱪᱚᱯᱚᱡ ᱥᱤᱴᱷᱟᱹ ᱠᱷᱚᱱ ᱢᱤᱫᱴᱟᱝ ᱠᱟᱛᱷᱟᱧ ᱩᱭᱦᱟᱹᱨ ᱠᱮᱜᱼᱟ᱾ ᱱᱚᱝᱠᱟᱱ ᱡᱤᱱᱤᱥ ᱨᱮᱱᱟᱜ ᱧᱩᱛᱩᱢ ᱞᱟᱹᱭ ᱯᱮ ᱡᱟᱦᱟᱸ ᱫᱚᱵᱚᱱ ᱪᱚᱯᱚᱡ ᱫᱟᱲᱮᱭᱟᱜᱼᱟ᱾ ᱥᱟᱨ, ᱟᱭᱤᱥᱠᱨᱤᱢ᱾ ᱦᱚᱸ, ᱟᱹᱰᱤ ᱵᱮᱥ ᱱᱩᱭ ᱠᱩᱲᱤ ᱜᱤᱫᱽᱨᱟᱹᱭ ᱞᱟᱹᱭ ᱠᱮᱜᱼᱟ᱾ ᱟᱨ ᱚᱠᱚᱭ ᱯᱮ ᱞᱟᱹᱭᱟ ᱢᱟᱹᱨ? ᱥᱟᱨ, ᱞᱚ, ᱞᱚ, ᱞᱚ᱾ ᱞᱚᱞᱚ ᱫᱚ ᱪᱮᱫ ᱭᱟ? ᱥᱟᱨ, ᱱᱩᱭ ᱫᱚ ᱞᱚᱞᱤᱯᱚᱯ ᱨᱮᱱᱟᱜ ᱠᱟᱛᱷᱟᱭ ᱞᱟᱹᱭᱮᱫ ᱛᱟᱦᱮᱱ᱾ ᱥᱟᱵᱟᱥ, ᱟᱹᱰᱤ ᱵᱮᱥ᱾ ᱢᱟᱥᱮ ᱛᱚᱵᱮ ᱟᱢ ᱯᱟᱹᱨᱤ ᱞᱟᱹᱭ ᱜᱚᱫ ᱢᱮ᱾ ᱥᱟᱨ, ᱢᱚᱦᱚᱢᱵᱟᱹᱛᱤ᱾ ᱪᱮᱫ? ᱟᱵᱮ, ᱢᱳᱦᱚᱢᱵᱟᱹᱛᱤ ᱪᱮᱫ ᱠᱚ ᱪᱚᱯᱚᱡᱟ? ᱚᱠᱚᱭ ᱞᱟᱹᱭᱟᱫ ᱢᱮᱭᱟ ᱢᱳᱦᱚᱢᱵᱟᱹᱛᱤ ᱠᱚ ᱪᱚᱯᱚᱡᱟ? ᱟᱢ ᱚᱠᱚᱭᱮᱢ ᱧᱮᱞ ᱟᱠᱟᱫ ᱠᱚᱣᱟ ᱢᱳᱦᱚᱢᱵᱟᱹᱛᱤ ᱪᱚᱯᱚᱡ? ᱥᱟᱨ, ᱧᱮᱞ ᱢᱟ ᱵᱟᱝᱟ, ᱢᱮᱱᱠᱷᱟᱱᱤᱧ ᱟᱸᱡᱚᱢ ᱟᱠᱟᱫᱼᱟ᱾ ᱪᱮᱫ ᱞᱮᱠᱟ ᱵᱮ? ᱥᱟᱨ, ᱦᱚᱞᱟ ᱧᱤᱫᱟᱹ ᱤᱧ ᱫᱟᱜ ᱡᱚᱝ ᱩᱥᱩᱨ ᱠᱤᱫᱤᱧᱟ, ᱛᱚ ᱵᱟᱛᱷᱨᱩᱢ ᱪᱟᱞᱟᱜ ᱦᱚᱨ ᱨᱮ ᱤᱧ ᱟᱭᱳ ᱟᱨ ᱤᱧ ᱵᱟᱵᱟ ᱛᱟᱹᱠᱤᱱᱟᱜ ᱵᱮᱰᱨᱩᱢ ᱛᱟᱦᱮᱸ ᱠᱟᱱᱟ᱾ ᱛᱚ ᱚᱱᱠᱟ ᱥᱮᱫ ᱛᱮ, ᱟᱹᱠᱤᱱᱟᱜ ᱵᱮᱰᱨᱩᱢ ᱥᱮᱫ ᱛᱮ ᱫᱟᱜ ᱡᱚᱝ ᱤᱧ ᱩᱴᱷᱟᱹᱜ ᱠᱟᱱ ᱛᱟᱦᱮᱱ᱾ ᱛᱚ ᱚᱸᱰᱮ ᱤᱧ ᱟᱭᱳᱧ ᱟᱸᱡᱚᱢ ᱠᱮᱫᱮᱭᱟ᱾ ᱤᱧ ᱟᱭᱳ ᱤᱧ ᱵᱟᱵᱟ ᱠᱤᱱ ᱢᱮᱛᱟᱭ ᱠᱟᱱᱟᱭ, "ᱰᱟᱨᱞᱤᱝ, ᱱᱚᱣᱟ ᱢᱳᱦᱚᱢᱵᱟᱹᱛᱤ ᱫᱚ ᱤᱬᱤᱡ ᱠᱟᱜ ᱢᱮ, ᱤᱧᱤᱧ ᱪᱚᱯᱚᱡᱟ᱾" ᱪᱮᱫ? ᱦᱳᱭ ᱥᱟᱨ, ᱚᱱᱟ ᱠᱷᱟᱹᱛᱤᱨ ᱤᱧᱤᱧ ᱵᱩᱡᱷᱟᱹᱣᱮᱫᱼᱟ ᱡᱮ ᱢᱳᱦᱚᱢᱵᱟᱹᱛᱤ ᱦᱚᱸ ᱯᱟᱞᱮᱱ ᱪᱚᱯᱚᱡ ᱡᱤᱱᱤᱥ ᱠᱟᱱ ᱜᱮᱭᱟ᱾ ᱟᱪᱪᱷᱟ, ᱴᱷᱤᱠ ᱜᱮᱭᱟ, ᱱᱤᱛᱚᱜ ᱠᱩᱠᱞᱤ ᱵᱚᱱ ᱵᱚᱫᱚᱞᱟ᱾ ᱟᱵᱚᱣᱟᱜ ᱦᱚᱲᱢᱚ ᱨᱮᱱᱟᱜ ᱚᱠᱟᱴᱟᱜ ᱡᱤᱱᱤᱥ ᱡᱚᱛᱚ ᱠᱷᱚᱱ ᱢᱟᱲᱟᱝ ᱥᱚᱨᱜᱚ ᱥᱮᱴᱮᱨᱚᱜᱼᱟ? ᱥᱟᱨ, ᱤᱧᱤᱧ ᱵᱷᱟᱹᱵᱤᱭᱮᱫᱼᱟ, ᱡᱚᱛᱚ ᱠᱷᱚᱱ ᱢᱟᱲᱟᱝ ᱫᱚ ᱟᱵᱚᱣᱟᱜ ᱫᱤᱞ ᱪᱟᱞᱟᱜᱼᱟ ᱥᱚᱨᱜᱚ ᱛᱮᱫᱚ᱾ ᱪᱮᱫ ᱠᱷᱟᱹᱛᱤᱨ ᱥᱮ ᱟᱵᱚᱣᱟᱜ ᱫᱤᱞ ᱨᱮ ᱫᱩᱞᱟᱹᱲ ᱢᱮᱱᱟᱜᱼᱟ, ᱟᱨ ᱡᱟᱦᱟᱸᱭ ᱵᱚᱱ ᱫᱩᱞᱟᱹᱲᱟᱭᱟ, ᱫᱤᱞ ᱩᱱᱤ ᱴᱷᱮᱱ ᱜᱮ ᱢᱟᱲᱟᱝ ᱫᱟᱹᱲ ᱪᱟᱞᱟᱜᱼᱟ᱾ ᱥᱟᱵᱟᱥ, ᱪᱮᱫ ᱠᱟᱛᱷᱟ ᱠᱩᱲᱤ ᱞᱟᱹᱭ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱹᱰᱤ ᱪᱮᱦᱨᱟ᱾ ᱵᱟᱝ ᱜᱮ ᱥᱟᱨ, ᱥᱚᱨᱜᱚ ᱛᱮᱫᱚ ᱟᱵᱚᱣᱟᱜ ᱫᱤᱞ ᱫᱚ ᱢᱟᱲᱟᱝ ᱵᱟᱭ ᱪᱟᱞᱟᱜᱼᱟ, ᱟᱵᱚᱣᱟᱜ ᱡᱟᱸᱜᱟ ᱢᱟᱲᱟᱝ ᱪᱟᱞᱟᱜᱼᱟ᱾ ᱡᱟᱸᱜᱟ? ᱱᱚᱣᱟ ᱟᱢ ᱫᱚ ᱚᱠᱚᱭᱮ ᱞᱟᱹᱭᱟᱫ ᱢᱮᱭᱟ? ᱥᱟᱨ, ᱱᱚᱣᱟ ᱠᱟᱛᱷᱟ ᱦᱚᱸ ᱤᱧ ᱦᱚᱞᱟ ᱜᱤᱧ ᱵᱟᱰᱟᱭ ᱠᱮᱜᱼᱟ᱾ ᱚᱱᱟ ᱫᱚ ᱪᱮᱫ ᱞᱮᱠᱟ ᱵᱮ? ᱥᱟᱨ, ᱦᱚᱞᱟ ᱧᱤᱫᱟᱹ ᱤᱧ ᱫᱟᱜ ᱦᱚᱴᱚ ᱠᱟᱛᱮ ᱟᱹᱭᱩᱵ ᱡᱚᱠᱷᱚᱡ ᱤᱧ ᱟᱭᱳ ᱛᱟᱹᱠᱤᱱᱟᱜ ᱵᱮᱰᱨᱩᱢ ᱥᱮᱫ ᱛᱤᱧ ᱦᱤᱡᱩᱜ ᱠᱟᱱ ᱛᱟᱦᱮᱸᱱ, ᱛᱚ ᱟᱹᱰᱤ ᱦᱩᱨᱤᱧ ᱟᱸᱡᱚᱢ ᱠᱮᱫ ᱠᱤᱱᱟ᱾ ᱮᱱᱠᱷᱟᱱ ᱡᱷᱚᱨᱠᱟ ᱥᱮᱫ ᱛᱮ ᱱᱟᱥᱮᱱᱟᱜ ᱤᱧ ᱠᱚᱭᱚᱜ ᱠᱮᱫ ᱠᱤᱱᱟ᱾ ᱡᱷᱚᱨᱠᱟ ᱥᱮᱫ ᱛᱤᱧ ᱠᱚᱭᱚᱜ ᱠᱮᱫ ᱠᱤᱱᱟ, ᱤᱧ ᱟᱭᱳᱧ ᱧᱮᱧᱟᱢ ᱠᱮᱫᱮᱭᱟ᱾ ᱤᱧ ᱟᱭᱳᱧ ᱧᱮᱧᱟᱢ ᱠᱮᱫᱮᱭᱟ ᱡᱮ ᱡᱟᱸᱜᱟ ᱵᱟᱨᱭᱟ ᱛᱩᱞ ᱟᱠᱟᱫ ᱛᱮ ᱟᱫᱚ ᱦᱚᱦᱚ, ᱢᱟᱱᱮ ᱜᱟᱨᱡᱟᱜ ᱠᱟᱱᱟᱭ, "Oh God, I am coming, oh God, I am coming." ᱪᱮᱫ ᱠᱟᱛᱷᱟᱢ ᱞᱟᱹᱭᱮᱜᱼᱟ ᱵᱮ? ᱥᱟᱨ, ᱚᱱᱟ ᱠᱷᱟᱹᱛᱤᱨ ᱜᱮ ᱤᱧᱤᱧ ᱵᱷᱟᱹᱵᱤᱭᱮᱫᱼᱟ ᱡᱮ ᱥᱚᱨᱜᱚ ᱛᱮᱫᱚ ᱟᱵᱚᱣᱟᱜ ᱫᱤᱞ ᱫᱚ ᱵᱟᱝ, ᱡᱟᱸᱜᱟ ᱢᱟᱲᱟᱝ ᱪᱟᱞᱟᱜᱼᱟ᱾ ᱱᱚᱣᱟ ᱠᱟᱛᱷᱟ ᱥᱟᱹᱨᱤ ᱜᱮ ᱪᱟ, ᱥᱟᱨ? ᱪᱮᱞᱮ ᱵᱚᱭᱦᱟ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ?